ᱡᱚᱦᱟᱨ ᱡᱚᱦᱟᱨ ᱜᱮ ᱯᱟᱹᱴᱷᱩᱣᱟᱹ ᱠᱚ᱾ ᱛᱮᱦᱮᱧ ᱫᱚ ᱦᱟᱥᱟ ᱥᱮ ᱥᱳᱭᱮᱞ ᱵᱚᱱ ᱜᱟᱞᱚᱪᱟ᱾ ᱱᱤᱭᱟᱹ ᱯᱟᱲᱦᱟᱣ ᱨᱮᱜᱮ ᱟᱵᱚ ᱫᱚ ᱵᱟᱨ ᱯᱮ ᱨᱚᱠᱚᱢ ᱠᱩᱠᱞᱤ ᱨᱮᱱᱟᱜ ᱛᱮᱞᱟ ᱵᱚ ᱧᱟᱢᱟ᱾ ᱡᱮᱞᱮᱠᱟ, ᱦᱟᱥᱟ ᱚᱠᱟ ᱠᱚ ᱢᱮᱛᱟᱜᱼᱟ? ᱦᱟᱥᱟ ᱨᱮᱭᱟᱜ ᱪᱟᱹᱨᱤᱛ ᱚᱠᱟ ᱠᱚ ᱢᱮᱛᱟᱜᱼᱟ, ᱚᱠᱟ ᱠᱚ ᱥᱮ ᱞᱟᱹᱭ ᱢᱮ᱾ ᱦᱟᱥᱟ ᱨᱮᱱᱟᱜ ᱡᱩᱲᱩᱱ ᱠᱚ ᱞᱟᱹᱭ ᱢᱮ᱾ ᱟᱨ ᱦᱟᱥᱟ ᱥᱤᱨᱡᱟᱹᱣ ᱨᱮᱭᱟᱜ ᱥᱮ ᱦᱟᱥᱟ ᱪᱮᱠᱟᱛᱮ ᱥᱤᱨᱡᱟᱹᱜᱼᱟ, ᱚᱱᱟ ᱞᱟᱹᱭ ᱢᱮ ᱥᱮ ᱚᱞ ᱢᱮ, ᱱᱚᱝᱠᱟᱱᱟᱜ ᱦᱩᱭ ᱫᱟᱲᱮᱭᱟᱜᱼᱟ᱾ ᱛᱟᱦᱞᱮ ᱯᱟᱹᱦᱤᱞ ᱨᱮᱵᱚᱱ ᱧᱮᱞᱟ, ᱱᱤᱭᱟᱹ ᱦᱟᱥᱟ ᱠᱟᱛᱷᱟ ᱫᱚ ᱚᱠᱟ ᱞᱮᱠᱟᱛᱮ ᱮᱛᱚᱦᱚᱵ ᱞᱮᱱᱟ᱾ ᱤᱝᱨᱮᱡᱤ ᱟᱹᱲᱟᱹ ᱥᱳᱭᱮᱞ, ᱡᱟᱦᱟᱸ ᱨᱮᱱᱟᱜ ᱵᱟᱝᱞᱟ ᱫᱚ ᱦᱩᱭᱩᱜ ᱠᱟᱱᱟ ᱢᱤᱛᱛᱤᱠᱟ ᱵᱟ ᱢᱟᱴᱤ, ᱥᱟᱱᱛᱟᱲᱤ ᱛᱮᱫᱚ ᱵᱚᱱ ᱢᱮᱛᱟᱜ ᱠᱟᱱᱟ ᱦᱟᱥᱟ ᱥᱮ ᱚᱛ᱾ ᱥᱳᱭᱮᱞ ᱠᱟᱛᱷᱟ ᱫᱚ ᱥᱤᱨᱡᱟᱹᱣ ᱟᱠᱟᱱᱟ ᱞᱮᱴᱤᱱ ᱟᱹᱲᱟᱹ ᱥᱳᱞᱟᱢ ᱥᱮ ᱥᱳᱞᱩᱢ ᱠᱷᱚᱱ, ᱡᱟᱦᱟᱸ ᱨᱮᱱᱟᱜ ᱢᱮᱱᱮᱱ ᱫᱚ ᱦᱩᱭᱩᱜ ᱠᱟᱱᱟ ᱚᱲᱟᱜ ᱯᱤᱸᱰᱟᱹ ᱥᱮ ᱡᱟᱦᱟᱸ ᱫᱚ ᱨᱟᱪᱟ ᱵᱚᱱ ᱢᱮᱛᱟᱜ ᱠᱟᱱᱟ᱾ ᱚᱱᱟᱛᱮ ᱥᱤᱨᱡᱟᱹᱣ ᱥᱮᱫ ᱠᱷᱚᱱ ᱦᱟᱥᱟ ᱫᱚ ᱥᱳᱭᱮᱞ ᱥᱮ ᱢᱤᱛᱛᱤᱠᱟ ᱢᱮᱱᱛᱮ ᱦᱟᱥᱟ ᱫᱚ ᱢᱮᱛᱟᱜ ᱠᱟᱱᱟ ᱵᱚᱱ ᱯᱤᱸᱰᱟᱹ ᱥᱮ ᱨᱟᱪᱟ, ᱚᱱᱟ ᱵᱩᱡᱷᱟᱹᱜ ᱠᱟᱱᱟ᱾ ᱛᱟᱦᱞᱮ ᱦᱟᱥᱟ ᱨᱮᱱᱟᱜ ᱥᱚᱝᱜᱟ ᱵᱚ ᱞᱟᱹᱭᱟ᱾ ᱦᱟᱥᱟ ᱫᱚ ᱦᱩᱭᱩᱜ ᱠᱟᱱᱟ ᱥᱤᱞᱟ ᱜᱮᱡᱮᱨ ᱟᱨ ᱡᱤᱭᱟᱹᱞᱤ ᱡᱩᱲᱩᱱ ᱥᱮᱞᱮᱫᱟᱱ ᱟᱭᱢᱟ ᱚᱠᱛᱮ ᱥᱮ ᱟᱭᱢᱟ ᱫᱤᱱ ᱫᱷᱚᱨᱮ ᱨᱟᱥᱟᱭᱚᱱᱤᱠ ᱦᱚᱨᱟᱛᱮ ᱚᱛ ᱪᱮᱛᱟᱱ ᱨᱮ ᱮᱢᱚᱱ ᱢᱤᱫᱴᱮᱱ ᱱᱟᱱᱦᱟ ᱛᱟᱹᱯᱩᱜ ᱟᱱ ᱡᱩᱲᱩᱱᱮ ᱛᱮᱭᱟᱨᱟ, ᱡᱟᱦᱟᱸ ᱨᱮ ᱚᱛᱢᱩᱞ ᱟᱭᱟᱜ ᱞᱟᱹᱠᱛᱤᱭᱟᱱ ᱡᱚᱢᱟᱜ ᱥᱮ ᱥᱤᱵᱤᱞ ᱡᱚᱢᱟᱜ ᱥᱮᱸᱫᱽᱨᱟ ᱠᱟᱛᱮ ᱮ ᱵᱟᱧᱪᱟᱜᱼᱟ ᱥᱮ ᱵᱟᱧᱪᱟᱣ ᱛᱟᱦᱮᱱᱟᱭ, ᱚᱱᱟᱜᱮ ᱦᱟᱥᱟ ᱠᱚ ᱢᱮᱛᱟᱜ ᱠᱟᱱᱟ᱾ ᱱᱤᱛᱚᱜ ᱫᱚᱵᱚᱱ ᱧᱮᱞᱟ ᱪᱟᱹᱨᱤᱛ᱾ ᱥᱮ ᱠᱩᱠᱞᱤ ᱫᱚ ᱱᱚᱝᱠᱟ ᱦᱩᱭ ᱫᱟᱲᱮᱭᱟᱜᱼᱟ, ᱦᱟᱥᱟ ᱨᱮᱱᱟᱜ ᱪᱟᱹᱨᱤᱛ ᱚᱞ ᱢᱮ ᱥᱮ ᱛᱮᱞᱟᱭ ᱢᱮ᱾ ᱛᱟᱦᱞᱮ ᱦᱟᱥᱟ ᱨᱮᱭᱟᱜ ᱢᱩᱠᱷᱤᱭᱟᱹ ᱪᱟᱹᱨᱤᱛ ᱠᱚᱫᱚ ᱦᱩᱭᱩᱜ ᱠᱟᱱᱟ, ᱯᱟᱹᱦᱤᱞ, ᱦᱟᱥᱟ ᱫᱚ ᱦᱩᱭᱩᱜ ᱠᱟᱱᱟ ᱚᱛ ᱨᱮᱱᱟᱜ ᱡᱚᱛᱚ ᱠᱷᱚᱱ ᱩᱥᱩᱞ ᱛᱷᱟᱨ᱾ ᱱᱚᱣᱟ ᱫᱚ ᱥᱤᱞᱟ ᱛᱷᱟᱨ ᱪᱮᱛᱟᱱ ᱩᱭᱩ ᱠᱟᱱ ᱞᱮᱠᱟ ᱵᱩᱥᱟᱹᱲ ᱟᱠᱟᱱᱟ ᱥᱮ ᱥᱤᱨᱡᱟᱹᱣ ᱟᱠᱟᱱᱟ᱾ ᱫᱚᱥᱟᱨ ᱫᱚ ᱦᱩᱭᱩᱜ ᱠᱟᱱᱟ ᱥᱤᱞᱟ ᱛᱷᱟᱨ ᱨᱮᱭᱟᱜ ᱯᱚᱥᱟᱜ ᱟᱱ ᱥᱮ ᱜᱮᱡᱮᱨᱟᱱ ᱚᱠᱟ ᱛᱟᱹᱯᱩᱜ ᱟᱨ ᱟᱞᱜᱟ ᱡᱩᱲᱩᱢ ᱠᱚ ᱠᱟᱱᱟ᱾ ᱛᱮᱥᱟᱨᱟᱜ ᱫᱚ ᱦᱩᱭᱩᱜ ᱠᱟᱱᱟ ᱚᱛ ᱪᱮᱛᱟᱱ ᱨᱮᱜᱮ ᱥᱮ ᱫᱷᱟᱹᱨᱛᱤ ᱪᱮᱛᱟᱱ ᱨᱮᱜᱮ ᱦᱟᱥᱟ ᱫᱚ ᱵᱩᱥᱟᱹᱲᱚᱜᱼᱟ᱾ ᱯᱩᱱᱟᱜ ᱫᱚ ᱦᱩᱭᱩᱜ ᱠᱟᱱᱟ ᱱᱚᱣᱟ ᱫᱚ ᱢᱤᱫᱴᱮᱱ ᱞᱟᱹᱠᱛᱤᱭᱟᱱ ᱟᱹᱨᱩ ᱦᱚᱨᱟᱛᱮ ᱱᱤᱭᱟᱹ ᱦᱟᱥᱟ ᱫᱚ ᱵᱩᱥᱟᱹᱲᱚᱜᱼᱟ᱾ ᱢᱚᱬᱮ ᱫᱚ ᱦᱩᱭᱩᱜ ᱠᱟᱱᱟ ᱦᱟᱥᱟ ᱢᱩᱫᱽᱨᱮ ᱱᱟᱱᱟ ᱦᱩᱱᱟᱹᱨ ᱡᱤᱭᱟᱹᱞᱤᱭᱟᱱ ᱡᱩᱲᱩᱱ ᱠᱚ ᱥᱟᱪᱟᱨᱤᱭᱟᱹ ᱞᱮᱠᱟᱛᱮ ᱢᱮᱥᱟᱞ ᱛᱟᱦᱮᱱᱟ᱾ ᱛᱩᱨᱩᱭᱟᱜ ᱫᱚ ᱦᱩᱭᱩᱜ ᱠᱟᱱᱟ ᱦᱟᱥᱟ ᱨᱮᱱᱟᱜ ᱫᱚ ᱱᱟᱥᱮᱜᱟᱱ ᱛᱷᱟᱨ ᱛᱟᱦᱮᱱᱟ ᱟᱨ ᱚᱱᱟ ᱠᱚᱫᱚ ᱟᱹᱨᱩᱣᱟᱱ ᱛᱮ ᱛᱮᱭᱟᱨ ᱨᱟᱠᱟᱵᱼᱟ᱾ ᱮᱭᱟᱭᱟᱜ ᱫᱚ ᱦᱩᱭᱩᱜ ᱠᱟᱱᱟ ᱦᱟᱥᱟ ᱫᱚ ᱯᱨᱚᱛᱤᱴᱤ ᱛᱷᱟᱨ ᱨᱮ ᱟᱡᱟᱜ ᱪᱚᱨᱤᱛ ᱛᱟᱦᱮᱱᱟ᱾ ᱚᱱᱟᱛᱮ ᱯᱨᱚᱛᱤᱴᱤ ᱛᱷᱟᱨ ᱢᱤᱫᱴᱮᱱ ᱛᱷᱟᱨ ᱠᱷᱚᱱ ᱟᱨ ᱢᱤᱫᱴᱮᱱ ᱛᱷᱟᱨ ᱫᱚ ᱡᱩᱫᱟᱹ ᱜᱮᱭᱟ᱾ ᱤᱨᱟᱹᱞ ᱫᱚ ᱦᱩᱭᱩᱜ ᱠᱟᱱᱟ ᱟᱭᱢᱟ ᱜᱚᱴᱟᱝ ᱥᱟᱪᱟᱨᱤᱭᱟᱹ ᱡᱩᱲᱩᱱ, ᱥᱟᱪᱟᱨᱤᱭᱟᱹ ᱦᱚᱨᱟ ᱢᱮᱥᱟᱞᱟᱱ ᱛᱮ ᱦᱩᱭᱩᱜᱼᱟ ᱦᱟᱥᱟ ᱫᱚ᱾ ᱟᱨᱮᱭᱟᱜ ᱫᱚ ᱦᱩᱭᱩᱜ ᱠᱟᱱᱟ ᱦᱟᱥᱟ ᱥᱤᱨᱡᱟᱹᱣ ᱫᱚ ᱟᱹᱰᱤ ᱜᱟᱱ ᱚᱠᱛᱚ ᱞᱟᱜᱟᱜᱼᱟ᱾ 10ᱟᱜ ᱫᱚ ᱦᱩᱭᱩᱜ ᱠᱟᱱᱟ, ᱦᱟᱥᱟ ᱥᱤᱨᱡᱟᱹᱣ ᱨᱮ ᱡᱚᱛᱚ ᱠᱷᱚᱱ ᱵᱟᱹᱲᱛᱤ ᱥᱮᱞᱮᱫ ᱥᱮ ᱯᱟᱥᱱᱟᱣ ᱛᱟᱦᱮᱱᱟ ᱫᱟᱜ ᱨᱤᱢᱤᱞ ᱟᱨ ᱥᱟᱪᱟᱨᱤᱭᱟᱹ ᱚᱛ ᱢᱩᱞᱠᱷᱩ᱾ 11 ᱫᱚ ᱦᱩᱭᱩᱜ ᱠᱟᱱᱟ, ᱦᱟᱥᱟ ᱫᱚ ᱦᱩᱭᱩᱜ ᱠᱟᱱᱟ ᱢᱤᱫᱴᱮᱱ ᱥᱟᱪᱟᱨᱤᱭᱟᱹ ᱚᱛ ᱢᱩᱞ ᱵᱩᱥᱟᱹᱲ ᱨᱮᱱᱟᱜ ᱢᱤᱫᱴᱮᱱ ᱦᱚᱨᱟ᱾ ᱛᱟᱨᱯᱚᱨᱮ ᱫᱚ ᱦᱩᱭᱩᱜ ᱠᱟᱱ ᱛᱟᱵᱚᱱᱟ ᱪᱮᱫ? ᱛᱟᱨᱯᱚᱨᱮ ᱫᱚ ᱦᱩᱭᱩᱜ ᱠᱟᱱᱟ ᱦᱟᱥᱟ ᱥᱤᱨᱡᱟᱹᱣ ᱨᱮᱭᱟᱜ ᱡᱩᱲᱩᱱ ᱠᱚ᱾ ᱦᱟᱥᱟ ᱥᱤᱨᱡᱟᱹᱣ ᱨᱮᱭᱟᱜ ᱡᱩᱲᱩᱱ ᱠᱚᱫᱚ ᱟᱵᱚ ᱫᱚ ᱯᱩᱱ ᱨᱚᱠᱚᱢ ᱞᱮᱠᱟᱛᱮᱵᱚᱱ ᱦᱟᱹᱴᱤᱧ ᱟᱠᱟᱫᱟ, ᱥᱮᱵᱚᱱ ᱦᱟᱹᱴᱤᱧ ᱠᱟᱛᱮ ᱵᱚᱱ ᱜᱟᱞᱚᱪᱟ᱾ ᱛᱟᱦᱞᱮ ᱯᱟᱹᱦᱤᱞᱟᱜ ᱫᱚᱵᱚᱱ ᱧᱮᱞᱟ ᱡᱮ ᱠᱮᱴᱮᱡ ᱡᱩᱲᱩᱱ᱾ ᱛᱟᱦᱞᱮ ᱦᱟᱥᱟᱣᱟᱜ ᱜᱩᱴ ᱦᱟᱢᱟᱞ ᱨᱮᱭᱟᱜ ᱯᱟᱞᱮᱱ 50 ᱦᱤᱥᱟᱹ ᱜᱮ ᱦᱩᱭᱩᱜ ᱠᱟᱱᱟ ᱠᱮᱴᱮᱡ ᱡᱩᱲᱩᱱ᱾ ᱠᱮᱴᱮᱡ ᱡᱩᱲᱩᱱ ᱫᱚ ᱟᱵᱟᱨ ᱵᱟᱨ ᱨᱚᱠᱚᱢ ᱛᱮ ᱦᱟᱹᱴᱤᱧ ᱟᱵᱚᱱ᱾ ᱯᱟᱹᱦᱤᱞ ᱦᱟᱹᱴᱤᱧ ᱫᱚ ᱦᱩᱭᱩᱜ ᱠᱟᱱᱟ ᱠᱷᱟᱫᱟᱱ ᱡᱩᱲᱩᱱ, ᱫᱚᱥᱟᱨ ᱫᱚ ᱦᱩᱭᱩᱜ ᱠᱟᱱᱟ ᱡᱤᱭᱟᱹᱞᱤ ᱥᱮ ᱡᱤᱵᱽ ᱡᱩᱲᱩᱱ᱾ ᱠᱷᱟᱫᱟᱱ ᱡᱩᱲᱩᱱ ᱠᱚ ᱢᱮᱱᱛᱮ ᱦᱩᱭᱩᱜ ᱠᱟᱱᱟ ᱚᱠᱟ ᱠᱚᱵᱚᱱ ᱢᱮᱛᱟᱜᱼᱟ ᱞᱚᱥᱚᱫ, ᱵᱟᱹᱞᱤ, ᱞᱚᱫᱚᱢ ᱮᱢᱟᱱ ᱠᱚ, ᱡᱟᱦᱟᱸ ᱫᱚ ᱦᱟᱥᱟ ᱨᱮ ᱯᱟᱞᱮᱱ 45 ᱦᱤᱥᱟᱹ ᱡᱟᱭᱜᱟ ᱠᱚ ᱫᱚᱠᱷᱚᱞ ᱟᱠᱟᱫᱟ᱾ ᱟᱨ ᱥᱟᱨᱮᱡ ᱟᱱ 50 ᱦᱤᱥᱟᱹ ᱫᱚ ᱛᱟᱦᱮᱱᱟ ᱢᱤᱫ ᱞᱮᱠᱟᱱ ᱦᱮᱸᱫᱮ ᱨᱚᱝ ᱨᱮᱭᱟᱜ ᱥᱮᱞᱮᱫ ᱞᱚᱫᱚᱢ ᱞᱮᱠᱟᱱᱟᱜ ᱦᱤᱭᱩᱢᱟᱥ ᱥᱮ ᱡᱤᱭᱟᱹᱞᱤ ᱡᱩᱲᱩᱱ ᱠᱚ ᱢᱮᱛᱟᱜ ᱠᱟᱱᱟ᱾ ᱫᱚᱥᱟᱨᱟᱜ ᱯᱚᱭᱮᱱᱴ ᱫᱚᱵᱚᱱ ᱮᱢᱟ ᱪᱮ ᱞᱮᱦᱮᱨ ᱡᱩᱲᱩᱱ᱾ ᱦᱟᱥᱟ ᱨᱮ ᱞᱮᱦᱮᱨ ᱡᱩᱲᱩᱱ ᱫᱚ ᱦᱩᱭᱩᱜ ᱠᱟᱱᱟ ᱫᱟᱜ᱾ ᱦᱟᱥᱟ ᱨᱮᱱᱟᱜ ᱜᱩᱴ ᱦᱟᱢᱟᱞ ᱨᱮᱱᱟᱜ ᱯᱟᱞᱮᱱ 50 ᱦᱤᱥᱟᱹ ᱜᱮ ᱫᱚᱠᱷᱚᱞ ᱠᱟᱛᱮ ᱱᱟᱱᱟ ᱮᱢᱟᱱᱟᱱ ᱥᱮ ᱟᱭᱢᱟ ᱜᱟᱱ ᱞᱮᱠᱟᱱᱟᱜ ᱵᱷᱩᱜᱟᱹᱜ, ᱠᱮᱪᱮᱫ ᱟᱨ ᱯᱟᱲᱟᱜ ᱠᱚ ᱛᱟᱦᱮᱱᱟ᱾ ᱟᱨ ᱱᱤᱭᱟᱹ ᱯᱟᱲᱟᱜ ᱯᱟᱞᱮᱱ ᱟᱫᱷᱮᱠ ᱜᱮ, ᱚᱨᱛᱷᱟᱛ 25 ᱦᱤᱥᱟᱹ ᱜᱮ ᱫᱟᱜ ᱛᱮ ᱯᱮᱨᱮᱡ ᱛᱟᱦᱮᱱᱟ᱾ ᱛᱮᱥᱟᱨᱟᱜ ᱫᱚᱵᱚᱱ ᱧᱮᱞ ᱮᱫᱟ ᱪᱮᱫ? ᱱᱤᱭᱟᱹ ᱫᱚ ᱠᱟᱱᱟ ᱜᱮᱥᱤᱭᱚ ᱡᱩᱲᱩᱱ᱾ ᱛᱟᱦᱞᱮ ᱜᱮᱥᱤᱭᱚ ᱡᱩᱲᱩᱱ ᱫᱚ ᱚᱠᱟᱴᱟᱜ ᱦᱩᱭᱩᱜ ᱠᱟᱱᱟ? ᱦᱟᱥᱟ ᱨᱮᱱᱟᱜ ᱜᱮᱥᱤᱭᱚ ᱡᱩᱲᱩᱱ ᱢᱮᱱᱛᱮ ᱦᱚᱭ ᱠᱚ ᱢᱮᱛᱟᱜ ᱠᱟᱱᱟ᱾ ᱛᱚᱵᱮ ᱟᱵᱚ ᱟᱥᱮ ᱯᱟᱥᱮ ᱨᱮ ᱡᱟᱦᱟᱸ ᱦᱚᱭ ᱢᱟᱰᱣᱟ ᱨᱮ ᱦᱟᱥᱟ ᱢᱩᱫᱽ ᱨᱮ ᱦᱚᱭ ᱫᱚ ᱯᱟᱥᱱᱟᱣ ᱜᱮ ᱛᱟᱦᱮᱱᱟ, ᱥᱮ ᱥᱮᱞᱮᱫ ᱯᱟᱥᱱᱟᱣ ᱛᱟᱦᱮᱱᱟ᱾ ᱦᱚᱭ ᱠᱷᱚᱱ ᱦᱟᱥᱟ ᱫᱟᱜ ᱵᱮᱜᱚᱨ ᱥᱮ ᱫᱟᱜ ᱵᱮᱜᱚᱨᱟᱱ ᱵᱷᱩᱜᱟᱹᱜ ᱨᱮ ᱚᱱᱟ ᱠᱚᱫᱚ ᱯᱟᱥᱱᱟᱣ ᱛᱟᱦᱮᱱᱟ᱾ ᱦᱟᱥᱟ ᱨᱮᱱᱟᱜ ᱱᱤᱭᱟᱹ ᱫᱟᱜ ᱛᱤᱱ ᱥᱤᱨᱡᱟᱹᱣ ᱫᱚ ᱯᱟᱞᱮᱱ 25 ᱦᱤᱥᱟᱹ᱾ ᱱᱚᱣᱟ ᱢᱩᱫᱽᱨᱮ ᱚᱫᱟ ᱦᱟᱥᱟ ᱨᱮ ᱱᱟᱥᱮ ᱜᱮ, ᱚᱱᱟ ᱫᱚ ᱯᱟᱞᱮᱱ 20 ᱦᱤᱥᱟᱹ, ᱟᱨ ᱨᱚᱦᱚᱲ ᱦᱟᱥᱟ ᱨᱮᱫᱚ ᱰᱷᱮᱨ ᱜᱮ, ᱯᱟᱞᱮᱱ 30 ᱦᱤᱥᱟᱹ ᱦᱚᱭ ᱛᱟᱦᱮᱱᱟ᱾ ᱯᱩᱱᱟᱜ ᱫᱚ ᱦᱩᱭᱩᱜ ᱠᱟᱱᱟ ᱪᱮᱫ? ᱯᱩᱱᱟᱜ ᱫᱚᱵᱚᱱ ᱧᱮᱞ ᱮᱫᱟ ᱡᱤᱣᱮᱫ ᱟᱱ ᱡᱩᱲᱩᱱ᱾ ᱡᱤᱣᱮᱫ ᱟᱱ ᱡᱩᱲᱩᱱ ᱠᱚᱫᱚ ᱚᱠᱟ ᱠᱚ ᱦᱩᱭᱩᱜ ᱠᱟᱱᱟ? ᱦᱟᱥᱟ ᱨᱮ ᱟᱭᱢᱟ ᱜᱟᱱ ᱡᱟᱦᱟᱸ ᱫᱚ ᱵᱟᱵᱚ ᱧᱮᱞ ᱧᱟᱢ ᱠᱚᱣᱟ ᱚᱱᱠᱟᱱ ᱠᱚ ᱡᱤᱵᱽ, ᱢᱟᱭᱠᱨᱳ ᱚᱨᱜᱟᱱᱟᱭᱡᱮᱥᱚᱱ ᱠᱚ ᱛᱟᱦᱮᱱᱟ, ᱡᱮᱞᱮᱠᱟ ᱵᱮᱠᱴᱮᱨᱤᱭᱟ, ᱯᱷᱟᱝᱜᱚᱭ, ᱯᱨᱳᱴᱳᱡᱳᱭᱟ, ᱨᱳᱴᱤᱯᱷᱟᱨ, ᱱᱮᱢᱟᱴᱳᱰ ᱮᱢᱟᱱ ᱠᱚ᱾ ᱱᱩᱠᱩ ᱦᱟᱥᱟ ᱨᱮ ᱜᱩᱴ ᱦᱟᱢᱟᱞ ᱨᱮᱱᱟᱜ ᱢᱤᱫᱴᱮᱱ ᱟᱹᱰᱤ ᱱᱟᱱᱦᱟ ᱦᱤᱥᱟᱹ ᱥᱮ ᱟᱹᱰᱤ ᱱᱟᱥᱮ ᱦᱤᱥᱟᱹ ᱠᱚ ᱫᱚᱠᱷᱚᱞ ᱟᱠᱟᱫ ᱨᱮᱦᱚᱸ, ᱱᱩᱠᱩ ᱦᱟᱥᱟ ᱡᱩᱲᱩᱱ ᱦᱤᱥᱟᱹᱵ ᱨᱮ ᱠᱤᱱᱛᱩ ᱫᱚ ᱱᱩᱠᱩ ᱫᱚᱠᱚ ᱞᱮᱠᱷᱟᱜ ᱜᱮᱭᱟ᱾ ᱱᱤᱭᱟᱹ ᱠᱚᱫᱚ ᱦᱩᱭᱱᱟ ᱦᱟᱥᱟ ᱥᱤᱨᱡᱟᱹᱣ ᱡᱩᱲᱩᱱ ᱵᱚᱱ ᱧᱮᱞ ᱠᱮᱫᱟ᱾ ᱛᱟᱨᱯᱚᱨᱮ ᱫᱚᱵᱚᱱ ᱧᱮᱞᱟ ᱪᱮᱫ? ᱱᱤᱛᱚᱜ ᱫᱚᱵᱚᱱ ᱧᱮᱞᱟ ᱦᱟᱥᱟ ᱪᱤᱠᱟᱹᱛᱮ ᱵᱩᱥᱟᱹᱲᱚᱜᱼᱟ, ᱡᱮᱱᱮᱥᱤᱥ ᱚᱯᱷ ᱥᱚᱭᱮᱞ᱾ ᱫᱷᱟᱹᱨᱛᱤ ᱫᱮᱭᱟ, ᱡᱟᱦᱟᱸ ᱫᱚ ᱪᱮᱛᱟᱱ, ᱡᱟᱦᱟᱸ ᱫᱚ ᱚᱛ ᱪᱮᱛᱟᱱ ᱨᱮ ᱟᱵᱚ ᱡᱮ ᱦᱟᱥᱟ ᱛᱷᱟᱨ ᱵᱚᱱ ᱧᱮᱞ ᱧᱟᱢ ᱮᱫᱟ, ᱡᱟᱦᱟᱸ ᱫᱚ ᱯᱟᱞᱮᱱ ᱜᱮ ᱦᱚᱭ ᱢᱟᱱᱰᱣᱟ, ᱫᱟᱜ ᱢᱟᱱᱰᱣᱟ, ᱥᱤᱞᱟ ᱢᱟᱱᱰᱣᱟ ᱟᱨ ᱡᱤᱵᱽ ᱢᱟᱱᱰᱣᱟ ᱮᱢᱟᱱ ᱠᱚ ᱥᱮᱞᱮᱫ ᱟᱱᱟᱜ ᱠᱟᱹᱢᱤ ᱦᱚᱨᱟ ᱨᱮᱱᱟᱜ ᱯᱷᱚᱞ ᱠᱟᱱᱟ ᱥᱮ ᱡᱚ ᱠᱟᱱᱟ᱾ ᱡᱟᱦᱟᱸ ᱥᱤᱞᱟ ᱪᱮᱛᱟᱱ ᱱᱤᱭᱟᱹ ᱦᱟᱥᱟ ᱛᱮᱭᱟᱨᱚᱜᱼᱟ, ᱚᱱᱟᱜᱮ ᱯᱮᱨᱮᱱᱴ ᱨᱚᱠ ᱥᱮ ᱟᱯᱟᱛ ᱥᱤᱞᱟ ᱠᱚ ᱢᱮᱛᱟᱜᱼᱟ᱾ ᱱᱤᱭᱟᱹ ᱫᱚ ᱟᱵᱟᱨ ᱟᱫᱤᱞ ᱥᱤᱞᱟ ᱥᱮ ᱢᱩᱠᱷᱤᱭᱟᱹ ᱥᱤᱞᱟ ᱦᱚᱸ ᱢᱮᱛᱟᱜᱼᱟ᱾ ᱟᱯᱟᱛ ᱥᱤᱞᱟ ᱫᱚ ᱥᱮ ᱟᱯᱟᱛ ᱥᱤᱞᱟ ᱠᱷᱚᱱ ᱢᱤᱫᱴᱮᱱ ᱯᱩᱨᱟᱹᱣ ᱦᱟᱥᱟ ᱥᱤᱨᱡᱟᱹᱣ ᱛᱮ ᱠᱚᱭᱮᱠ ᱥᱟᱭ ᱠᱷᱚᱱ ᱠᱚᱭᱮᱠ ᱥᱟᱥᱟᱥᱟᱭ ᱥᱮᱨᱢᱟ ᱚᱠᱛᱚ ᱞᱟᱜᱟᱣ ᱵᱟᱛᱮᱡᱚᱜᱼᱟ᱾ ᱱᱤᱭᱟᱹ ᱟᱯᱟᱛ ᱥᱤᱞᱟ ᱠᱷᱚᱱ ᱯᱩᱨᱟᱹᱣ ᱦᱟᱥᱟ ᱥᱤᱨᱡᱟᱹᱣ ᱦᱚᱨᱟ ᱫᱚ ᱵᱟᱨ ᱨᱚᱠᱚᱢ ᱦᱚᱨᱟ ᱛᱮᱵᱚ ᱦᱟᱹᱴᱤᱧ ᱮᱫᱟ᱾ ᱯᱟᱹᱦᱤᱞᱟᱜ ᱦᱚᱨᱟ ᱫᱚ ᱦᱩᱭᱩᱜ ᱠᱟᱱᱟ ᱪᱮ ᱟᱯᱟᱛ ᱥᱤᱞᱟ, ᱡᱟᱦᱟᱸ ᱫᱚ ᱟᱵᱚᱦᱚᱵᱤᱠᱟᱨ ᱥᱮ ᱰᱮᱱᱩᱰᱮᱥᱚᱱ ᱠᱚ ᱢᱮᱛᱟᱜ ᱠᱟᱱᱟ᱾ ᱯᱟᱹᱦᱤᱞ ᱨᱮ ᱯᱩᱵᱰᱷᱟᱹᱣ ᱥᱮ ᱫᱟᱜ ᱨᱤᱢᱤᱞ ᱟᱭᱢᱟ ᱩᱯᱟᱫᱟᱱ ᱠᱚ, ᱡᱮᱞᱮᱠᱟ ᱮᱞᱟᱝ, ᱦᱚᱭ ᱵᱚᱦᱮᱞ, ᱫᱟᱜ ᱡᱟᱹᱲᱤ, ᱚᱫᱟ ᱮᱢᱟᱱ ᱠᱚ ᱛᱟᱞᱟᱛᱮ ᱢᱩᱠᱷᱤᱭᱟᱹ ᱥᱤᱞᱟ ᱨᱮ ᱪᱤᱠᱟᱹᱜᱼᱟ? ᱨᱟᱹᱯᱩᱫᱚᱜᱼᱟ᱾ ᱟᱨ ᱚᱱᱟ ᱨᱟᱹᱯᱩᱫᱚᱜ ᱠᱟᱨᱚᱱ ᱛᱮ ᱰᱮᱱᱩᱰᱮᱥᱚᱱ ᱥᱮ ᱯᱚᱥᱟᱜ ᱦᱚᱨᱟ ᱦᱩᱭᱩᱜᱼᱟ᱾ ᱚᱱᱟᱛᱮ ᱥᱤᱞᱟ ᱢᱩᱫᱽᱨᱮ ᱡᱟᱦᱟᱱ ᱠᱷᱟᱫᱟᱱ ᱠᱚ ᱛᱟᱦᱮᱱ ᱠᱟᱱᱟ, ᱚᱱᱟ ᱠᱚᱫᱚ ᱨᱟᱥᱟᱭᱚᱱᱤᱠ ᱵᱷᱮᱜᱟᱨ ᱥᱮ ᱠᱮᱪᱮᱫ ᱩᱛᱟᱹᱨᱚᱜᱼᱟ᱾ ᱟᱨ ᱚᱱᱟ ᱵᱟᱫ ᱠᱟᱛᱮ ᱦᱚᱸ ᱚᱛᱢᱩᱞ, ᱢᱟᱱᱣᱟ, ᱡᱤᱵᱽᱼᱡᱤᱭᱟᱹᱞᱤ ᱛᱟᱞᱟᱛᱮ ᱥᱤᱞᱟ ᱠᱚᱫᱚ ᱪᱤᱠᱟᱹᱜ ᱠᱟᱱᱟ? ᱨᱟᱹᱯᱩᱫᱚᱜᱼᱟ᱾ ᱠᱮᱪᱮᱫᱚᱜᱼᱟ ᱟᱨ ᱵᱷᱮᱜᱟᱨᱚᱜᱼᱟ᱾ ᱚᱱᱟ ᱠᱟᱠᱷᱟᱱᱟᱜ ᱛᱮ ᱚᱱᱮ ᱰᱮᱱᱩᱰᱮᱥᱚᱱ ᱟᱱ ᱥᱮ ᱯᱚᱥᱟᱜ ᱟᱱ ᱥᱤᱞᱟ ᱛᱟᱹᱯᱩ ᱟᱨ ᱞᱤᱪᱟᱹᱲ ᱟᱛᱮ ᱢᱩᱠᱷᱤᱭᱟᱹ ᱥᱤᱞᱟ ᱛᱷᱟᱠ ᱪᱮᱛᱟᱱ ᱨᱮᱜᱮ ᱧᱩᱨ ᱛᱟᱦᱮᱱᱟ᱾ ᱚᱛ ᱪᱮᱛᱟᱱ ᱨᱮ ᱛᱟᱦᱮᱱ ᱥᱤᱞᱟ ᱛᱷᱟᱨ ᱠᱚᱫᱚ ᱱᱚᱝᱠᱟ ᱛᱮᱜᱮ ᱯᱩᱵᱰᱷᱟᱹᱣ ᱥᱮ ᱟᱵᱚᱦᱚᱵᱤᱠᱟᱨ ᱦᱚᱨᱟ ᱛᱟᱞᱟᱛᱮ ᱨᱟᱹᱯᱩᱫ ᱠᱟᱛᱮ ᱯᱚᱥᱟᱜ ᱟᱛᱟᱨᱚᱜᱼᱟ᱾ ᱫᱚᱥᱟᱨ ᱦᱚᱨᱟ ᱫᱚ ᱦᱩᱭᱩᱜ ᱠᱟᱱᱟ ᱥᱤᱞᱟ ᱠᱟᱹᱴᱨᱟᱹ ᱠᱷᱚᱱ ᱦᱟᱥᱟ ᱵᱩᱥᱟᱹᱲ᱾ ᱛᱟᱹᱯᱩᱜᱼᱟᱱ ᱥᱤᱞᱟ ᱠᱩᱴᱨᱟᱹ ᱠᱚᱫᱚ ᱱᱟᱹᱭ, ᱦᱚᱭ ᱵᱚᱦᱮᱞ, ᱟᱨᱮᱞ ᱥᱟᱜᱟᱲ ᱮᱢᱟᱱ ᱥᱟᱪᱟᱨᱤᱭᱟᱹ ᱫᱟᱲᱮ ᱦᱮᱲᱟᱱ ᱵᱚᱦᱮᱞᱟᱱ ᱠᱟᱛᱮ ᱫᱚᱨᱭᱟ ᱥᱮ ᱵᱟᱸᱫᱮᱞᱟ ᱥᱮ ᱮᱴᱟᱜ ᱟᱱ ᱞᱟᱛᱟᱨ ᱦᱩᱸᱫᱟᱹ ᱠᱚᱨᱮ ᱡᱟᱣᱨᱟᱜᱼᱟ ᱟᱨ ᱚᱸᱰᱮ ᱥᱤᱞᱟᱭ ᱛᱮᱭᱟᱨᱟ᱾ ᱟᱨ ᱥᱤᱞᱟ ᱛᱮᱭᱟᱨ ᱠᱟᱛᱮ ᱚᱱᱟ ᱠᱷᱟᱫᱟᱱ ᱠᱚᱫᱚ ᱥᱮ ᱠᱷᱟᱫᱟᱱ ᱠᱚ ᱥᱟᱶ ᱫᱟᱜ ᱟᱨ ᱵᱷᱮᱜᱟᱨᱟᱱ ᱚᱛᱢᱩᱞ, ᱡᱤᱭᱟᱹᱞᱤ ᱠᱚᱣᱟᱜ ᱦᱚᱲᱢᱚ ᱥᱮ ᱡᱤᱭᱟᱹᱞᱤ ᱠᱚᱣᱟᱜ ᱡᱮᱴᱟ ᱡᱩᱲᱩᱱ ᱠᱚ ᱢᱮᱥᱟᱞ ᱠᱟᱛᱮ ᱥᱮ ᱥᱮᱞᱮᱫ ᱠᱟᱛᱮ ᱟᱭᱢᱟ ᱚᱠᱛᱮ ᱥᱟᱵ ᱠᱟᱛᱮ ᱢᱤᱫᱴᱮᱱ ᱡᱤᱭᱟᱹᱞᱤ ᱨᱟᱥᱟᱭᱚᱱᱤᱠ ᱦᱚᱨᱟ ᱛᱟᱞᱟᱛᱮ ᱦᱟᱥᱟ ᱵᱩᱥᱟᱹᱲᱚᱜᱼᱟ᱾ ᱱᱤᱭᱟᱹ ᱛᱟᱦᱞᱮ ᱦᱩᱭᱱᱟ ᱦᱟᱥᱟ ᱵᱩᱥᱟᱹᱲ ᱪᱤᱠᱟᱹᱛᱮ ᱦᱩᱭᱩᱜᱼᱟ᱾ ᱢᱟ ᱛᱚᱵᱮ ᱥᱴᱩᱰᱮᱱᱴ ᱠᱚ, ᱱᱤᱛ ᱦᱟᱹᱵᱤᱡ ᱛᱮ ᱚᱠᱚᱭ ᱠᱚ ᱵᱟᱵᱮᱱ ᱧᱮᱞ ᱠᱟᱜ ᱛᱟᱵᱚᱱᱟ, ᱱᱤᱭᱟᱹ ᱱᱚᱝᱠᱟ ᱵᱚᱱ ᱥᱟᱵᱥᱠᱨᱟᱭᱤᱵ ᱠᱟᱜ ᱠᱷᱟᱡ ᱥᱮ ᱵᱚᱱ ᱞᱟᱭᱤᱠ ᱠᱟᱜ ᱠᱷᱟᱡ, ᱚᱵᱚᱥᱥᱳᱭ ᱛᱟᱦᱞᱮ ᱱᱤᱭᱟᱹ ᱯᱚᱨᱚᱵᱚᱨᱛᱤ ᱨᱮ ᱱᱤᱭᱟᱹ ᱠᱚᱫᱚ ᱵᱚᱱ ᱧᱟᱢ ᱫᱟᱲᱮᱭᱟᱜᱼᱟ᱾